ᱛᱮᱦᱮᱧᱟᱜ ᱥᱟᱱᱛᱟᱞᱤ ᱠᱟᱹᱦᱱᱤ ᱫᱚ ᱦᱩᱭᱩᱜ ᱠᱟᱱᱟ ᱛᱩᱭᱩ ᱟᱨ ᱯᱩᱥᱤ ᱠᱤᱱ ᱵᱷᱩᱞ ᱟᱠᱟᱱᱟ᱾ ᱢᱤᱫᱴᱟᱝ ᱵᱟᱲᱮ ᱫᱟᱨᱮ ᱛᱟᱦᱮᱸ ᱠᱟᱱᱟ᱾ ᱚᱱᱟ ᱵᱟᱲᱮ ᱫᱟᱨᱮ ᱵᱩᱴᱟᱹ ᱨᱮ ᱫᱤᱱᱟᱹᱢ ᱜᱮ ᱢᱤᱫᱴᱟᱝ ᱯᱩᱥᱤ ᱫᱚ ᱜᱩᱰᱩ ᱠᱚᱭ ᱥᱮᱸᱫᱽᱨᱟ ᱟᱹᱜᱩ ᱠᱚᱣᱟ ᱟᱨ ᱚᱱᱟ ᱫᱟᱨᱮ ᱵᱩᱴᱟᱹ ᱨᱮ ᱫᱩᱲᱩᱵ ᱠᱟᱛᱮᱭ ᱡᱚᱢ ᱠᱚᱣᱟ᱾ ᱟᱨ ᱱᱚᱛᱮ ᱢᱤᱫᱴᱟᱝ ᱛᱩᱭᱩ ᱫᱚ ᱫᱤᱱᱟᱹᱢ ᱜᱮ ᱩᱱᱤ ᱯᱩᱥᱤ ᱧᱮᱞᱮᱭᱟᱭ᱾ ᱯᱩᱥᱤᱭᱟᱜ ᱡᱚᱢᱟᱜ ᱧᱮᱞᱛᱮ ᱩᱞᱤ ᱫᱟᱜ ᱜᱮ ᱵᱟᱭ ᱥᱟᱢᱵᱲᱟᱣ ᱫᱟᱲᱮᱭᱟᱜ ᱛᱟᱭᱟ᱾ ᱟᱫᱚ ᱢᱤᱫ ᱫᱤᱱ ᱫᱚ ᱩᱱᱤ ᱯᱩᱥᱤ ᱥᱩᱨ ᱴᱷᱮᱱᱮ ᱪᱟᱞᱟᱣ ᱮᱱᱟ᱾ ᱟᱫᱚᱭ ᱢᱮᱛᱟᱭ ᱠᱟᱱᱟ, "ᱟᱨᱮ ᱯᱚᱞ, ᱟᱢ ᱫᱚ ᱱᱚᱰᱮ ᱪᱮᱫ ᱮᱢ ᱪᱮᱠᱟᱭᱮᱫᱼᱟ?" "ᱢᱤᱭᱟᱣ, ᱚᱠᱚᱭ? ᱟᱢ ᱫᱚ ᱚᱠᱚᱭ ᱠᱟᱱᱟᱢ?" "ᱟᱨᱮ, ᱤᱧ ᱫᱚ ᱟᱢ ᱯᱷᱩᱞ ᱠᱟᱹᱱᱟᱹᱧ, ᱵᱟᱢ ᱴᱷᱤᱠᱟᱹᱧ ᱠᱟᱱᱛᱮ?" "ᱵᱟᱝᱟ, ᱤᱧ ᱫᱚ ᱛᱚ ᱵᱟᱹᱧ ᱴᱷᱤᱠᱟᱹ ᱫᱟᱲᱮᱭᱟᱢ ᱠᱟᱱᱟ᱾" "ᱟᱨᱮ, ᱛᱟ ᱪᱮᱫᱟᱜ ᱮᱢ ᱴᱷᱤᱠᱟᱹᱧᱟ? ᱟᱞᱟᱝ ᱫᱚ ᱥᱮᱫᱟᱭ ᱜᱤᱫᱽᱨᱟᱹ ᱨᱮᱠᱚ ᱯᱷᱩᱞ ᱞᱮᱫ ᱞᱟᱝᱟ ᱥᱮ, ᱚᱱᱟ ᱛᱮᱜᱮ ᱵᱟᱢ ᱴᱷᱤᱠᱟᱹ ᱫᱟᱲᱮᱭᱟᱹᱧ ᱠᱟᱱᱟ᱾ ᱟᱪᱪᱷᱟ ᱯᱷᱩᱞ, ᱱᱩᱱᱟᱹᱝ ᱫᱤᱱ ᱫᱚ ᱚᱠᱟᱨᱮᱢ ᱛᱟᱦᱮᱸ ᱠᱟᱱᱟ?" "ᱚᱱᱟ ᱠᱚᱫᱚ ᱵᱟᱫ ᱠᱟᱜ ᱢᱮᱥᱮ ᱯᱷᱩᱞ, ᱛᱮᱦᱮᱧ ᱠᱷᱚᱱᱟᱜ ᱫᱚ ᱯᱷᱩᱞ ᱢᱤᱫ ᱛᱮᱜᱮ ᱞᱟᱝ ᱡᱚᱢᱟ᱾ ᱜᱟᱯᱟ ᱱᱚᱰᱮ ᱜᱮ ᱧᱟᱯᱟᱢ ᱢᱮ ᱱᱟᱦᱟᱜ, ᱛᱚᱠᱷᱚᱱ ᱡᱷᱚᱛᱚ ᱠᱟᱛᱷᱟ ᱱᱟᱦᱟᱜ ᱤᱧ ᱞᱟᱹᱭ ᱟᱢᱟ᱾" "ᱴᱷᱤᱠ ᱜᱮᱭᱟ ᱯᱷᱩᱞ, ᱛᱟᱦᱞᱮ ᱜᱟᱯᱟ ᱱᱚᱰᱮ ᱜᱮᱞᱟᱝ ᱧᱟᱯᱟᱢᱟ ᱱᱟᱦᱟᱜ᱾ ᱢᱤᱭᱟᱣ, ᱢᱤᱭᱟᱣ᱾" ᱟᱫᱚ ᱫᱚᱥᱟᱨ ᱦᱤᱞᱳᱜ ᱫᱚ ᱵᱟᱱᱟ ᱦᱚᱲ ᱜᱮ ᱡᱚᱢᱟᱜ ᱟᱹᱜᱩ ᱠᱟᱛᱮ ᱚᱱᱟ ᱫᱟᱨᱮ ᱵᱩᱴᱟᱹ ᱨᱮᱠᱤᱱ ᱧᱟᱯᱟᱢᱮᱱᱟ᱾ ᱛᱩᱭᱩ ᱫᱚ ᱞᱟᱦᱟᱨᱮᱭ ᱥᱮᱴᱮᱨ ᱦᱟᱛᱟᱲ ᱟᱠᱟᱱᱟ ᱟᱨ ᱯᱩᱥᱤᱭ ᱛᱟᱺᱜᱤ ᱟᱠᱟᱫᱮᱭᱟ᱾ "ᱦᱮᱸ ᱯᱷᱩᱞ, ᱵᱤᱞᱚᱢᱮᱱ ᱫᱚᱢ, ᱫᱮᱞᱟ ᱫᱮᱞᱟ᱾" ᱯᱩᱥᱤ ᱫᱚ ᱵᱟᱱᱟ ᱦᱚᱲ ᱞᱟᱹᱜᱤᱫ ᱜᱮ ᱡᱚᱢᱟᱜ ᱮ ᱟᱹᱜᱩ ᱟᱠᱟᱫᱼᱟ᱾ ᱡᱚᱢᱟᱜ ᱧᱮᱞᱛᱮ ᱛᱩᱭᱩ ᱢᱟ ᱩᱞᱤ ᱫᱟᱜ ᱮ ᱢᱮᱞᱚᱫ ᱜᱚᱫ ᱠᱮᱫᱼᱟ ᱟᱨ ᱯᱩᱥᱤ ᱯᱚᱴᱟᱣ ᱞᱟᱹᱜᱤᱫ ᱦᱟᱱᱛᱮ ᱱᱟᱱᱛᱮᱱᱟᱜ ᱠᱟᱛᱷᱟ ᱠᱚ ᱜᱟᱞᱢᱟᱨᱟᱣ ᱮ ᱮᱦᱚᱵ ᱠᱮᱫᱼᱟ᱾ ᱡᱮᱢᱱᱤ ᱯᱩᱥᱤ ᱡᱚᱢᱟᱜ ᱮ ᱦᱟᱹᱴᱤᱧ ᱠᱟᱣᱫᱮᱭᱟ, ᱚᱢᱱᱤ ᱜᱮ ᱛᱩᱭᱩ ᱫᱚ ᱚᱱᱟᱭ ᱠᱟᱭᱞᱚᱝ ᱜᱚᱫ ᱠᱮᱫᱟ ᱟᱨ ᱡᱚᱢ ᱡᱚᱢ ᱛᱮ ᱜᱚᱞᱯᱷᱚᱭ ᱮᱦᱚᱵ ᱠᱮᱫᱼᱟ᱾ "ᱟᱪᱪᱷᱟ ᱯᱷᱩᱞ, ᱢᱟᱥᱮ ᱞᱟᱹᱭ ᱢᱮ, ᱟᱢᱟᱜ ᱫᱚ ᱛᱤᱱᱟᱹᱜ ᱵᱩᱫᱽᱫᱷᱤ ᱢᱮᱱᱟᱜ ᱛᱟᱢᱟ?" "ᱧᱟᱢ, ᱧᱟᱢ, ᱧᱟᱢ, ᱤᱧᱟᱜ ᱫᱚ ᱯᱷᱩᱞ ᱢᱤᱫᱴᱟᱝ ᱜᱮᱛᱤᱧᱟ ᱵᱩᱫᱽᱫᱷᱤ ᱫᱚ᱾ ᱢᱤᱭᱟᱣ, ᱢᱤᱭᱟᱣ, ᱢᱤᱭᱟᱣ᱾" ᱤᱧᱟᱜ ᱫᱚ ᱯᱷᱩᱞ ᱟᱢᱫᱟ ᱵᱩᱫᱽᱫᱷᱤ ᱛᱤᱧ᱾ ᱱᱤᱛᱚᱜ ᱜᱮ ᱡᱩᱫᱤ ᱡᱟᱦᱟᱱᱟᱜ ᱵᱤᱯᱚᱫ ᱨᱮᱞᱟᱝ ᱯᱟᱲᱟᱜᱼᱟ, ᱱᱚᱣᱟ ᱜᱟᱰᱟ ᱫᱷᱟᱨᱮ ᱥᱮᱫ ᱛᱤᱧ ᱫᱟᱹᱲ ᱜᱚᱫ ᱠᱟᱜᱼᱟ, ᱟᱨ ᱵᱟᱝᱠᱷᱟᱱ ᱫᱚ ᱦᱟᱱᱟ ᱵᱩᱨᱩ ᱥᱮᱫ ᱛᱤᱧ ᱫᱟᱹᱲ ᱜᱚᱫ ᱠᱟᱜᱼᱟ, ᱟᱨ ᱵᱟᱝᱠᱷᱟᱱ ᱫᱚ ᱯᱷᱩᱞ ᱱᱚᱣᱟ ᱵᱟᱹᱭᱦᱟᱹᱲ ᱥᱮᱫ ᱛᱤᱧ ᱫᱟᱹᱲ ᱜᱚᱫ ᱠᱟᱜᱼᱟ, ᱟᱨ ᱵᱟᱝᱠᱷᱟᱱ ᱵᱤᱨ ᱞᱟᱴᱟ ᱥᱮᱫ ᱤᱧ ᱵᱚᱞᱚᱱᱟ᱾ ᱤᱧ ᱫᱚ ᱚᱠᱚᱭ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱹᱧᱟ᱾ ᱤᱱᱟᱹ ᱚᱠᱛᱚ ᱜᱮ ᱥᱮᱛᱟ ᱠᱚ ᱥᱮᱴᱮᱨᱮᱱᱟ᱾ ᱯᱩᱥᱤ ᱫᱚ ᱛᱩᱭᱩᱣᱟᱜ ᱵᱚᱦᱚᱜ ᱥᱮᱫ ᱛᱮ ᱫᱚᱱ ᱯᱟᱨᱚᱢ ᱠᱟᱛᱮ ᱫᱟᱨᱮ ᱨᱮᱭ ᱫᱮᱡ ᱮᱱᱟ᱾ ᱛᱩᱭᱩ ᱫᱚ ᱚᱠᱟ ᱥᱮᱫ ᱦᱚᱸ ᱵᱟᱭ ᱫᱟᱹᱲ ᱫᱟᱲᱮᱭᱟᱫᱟ, ᱥᱮᱛᱟ ᱴᱷᱮᱱᱮ ᱦᱟᱢᱞᱟ ᱦᱚᱪᱚᱭᱮᱱᱟ᱾ ᱚᱱᱟ ᱛᱮᱠᱚ ᱞᱟᱹᱭᱟ, ᱵᱩᱫᱽᱫᱷᱤ ᱱᱤᱭᱮ ᱫᱚ ᱛᱤᱥ ᱦᱚᱸ ᱟᱞᱚᱢ ᱜᱚᱨᱚᱵᱽ ᱡᱚᱝᱟ᱾ ᱵᱤᱯᱚᱫ ᱨᱮᱢ ᱯᱟᱲᱟᱣ ᱞᱮᱱᱠᱷᱟᱱ ᱚᱠᱟ ᱵᱩᱫᱽᱫᱷᱤ ᱦᱚᱸ ᱠᱟᱹᱢᱤ ᱨᱮ ᱵᱟᱝ ᱞᱟᱜᱟᱜ ᱛᱟᱢᱟ᱾ ᱟᱨ ᱵᱟᱹᱲᱤᱡ ᱢᱚᱱᱮᱛᱮ ᱦᱚᱲ ᱥᱟᱞᱟᱜ ᱮᱢ ᱢᱮᱥᱟ ᱞᱮᱱᱠᱷᱟᱱ ᱟᱢ ᱥᱟᱞᱟᱜ ᱫᱚ ᱛᱤᱥ ᱦᱚᱸ ᱵᱩᱜᱤ ᱫᱚ ᱵᱟᱝ ᱦᱩᱭᱩᱜᱼᱟ᱾